ᱪᱟᱞᱟᱣ ᱪᱟᱞᱟᱣ ᱛᱮ ᱢᱩᱪᱟᱹᱫ ᱨᱮ ᱱᱤᱱᱟᱹᱜ ᱜᱟᱱ ᱤᱧ ᱢᱮᱱ ᱦᱚᱴᱚ ᱠᱟᱜ ᱠᱟᱱᱟ ᱡᱮ ᱡᱤᱥᱩ ᱞᱮᱠᱟᱱ ᱫᱟᱲᱮ ᱧᱟᱢ ᱞᱟᱹᱜᱤᱫ ᱛᱮ ᱜᱚᱲᱟ ᱚᱲᱟᱜ ᱨᱮ ᱡᱟᱱᱟᱢ ᱦᱚᱪᱚ ᱠᱚᱯᱮ᱾ ᱟᱨ ᱱᱚᱣᱟ ᱦᱚᱥᱯᱤᱴᱟᱞ ᱟᱨ ᱱᱟᱨᱥᱤᱝ ᱦᱳᱢ ᱠᱚᱨᱮ ᱫᱚ ᱟᱞᱚᱯᱮ ᱡᱟᱱᱟᱢ ᱦᱚᱪᱚ ᱠᱚᱣᱟ, ᱟᱨ ᱰᱟᱠᱛᱟᱨ ᱱᱤᱭᱮ ᱛᱮᱫᱚ ᱟᱞᱚᱯᱮ ᱡᱟᱱᱟᱢ ᱦᱚᱪᱚ ᱠᱚᱣᱟ᱾ ᱡᱚᱠᱷᱚᱱ ᱜᱤᱫᱽᱨᱟᱹ ᱚᱢᱚᱱᱚᱜ ᱴᱟᱭᱤᱢ ᱦᱩᱭᱩᱜᱼᱟ, ᱩᱱ ᱚᱠᱛᱮ ᱫᱚ ᱟᱯᱮ ᱫᱚ ᱚᱱᱟ ᱜᱚᱲᱟ ᱚᱲᱟᱜ ᱨᱮ ᱤᱫᱤ ᱠᱚᱯᱮ ᱟᱨ ᱜᱚᱲᱟ ᱚᱲᱟᱜ ᱨᱮ ᱡᱟᱱᱟᱢ ᱦᱚᱪᱚ ᱠᱚᱯᱮ ᱜᱤᱫᱽᱨᱟᱹ᱾ ᱟᱨ ᱤᱱᱟᱹ ᱠᱷᱟᱱ ᱫᱟᱲᱮ ᱯᱮ ᱧᱟᱢᱟ᱾ ᱪᱮᱫ ᱫᱟᱲᱮ ᱯᱮ ᱧᱟᱢᱟ? ᱤᱱᱟᱹ ᱠᱷᱟᱱ ᱢᱤᱫᱴᱮᱱ ᱯᱤᱴᱷᱟᱹ ᱯᱮ ᱡᱚᱢ ᱦᱚᱪᱚ ᱞᱮᱠᱚ ᱠᱷᱟᱱ ᱜᱮ ᱯᱩᱨᱟᱹ ᱵᱤᱥᱥᱚ ᱨᱮᱱ ᱦᱚᱲ ᱠᱚ ᱵᱤᱜᱼᱟ᱾ ᱦᱮᱸ, ᱟᱨ ᱪᱮᱫ ᱫᱟᱲᱮ ᱯᱮ ᱧᱟᱢᱟ? ᱡᱮ ᱟᱯᱮ ᱜᱚᱡ ᱦᱚᱲ ᱦᱚᱸᱯᱮ ᱡᱤᱣᱮᱫ ᱦᱚᱪᱚ ᱫᱟᱲᱮᱭᱟᱠᱚᱣᱟ, ᱜᱚᱡ ᱦᱚᱲ ᱦᱚᱸᱯᱮ ᱡᱤᱣᱮᱫ ᱦᱚᱪᱚ ᱫᱟᱲᱮᱭᱟᱠᱚᱣᱟ᱾ ᱚᱱᱟᱛᱮᱧ ᱢᱮᱱ ᱮᱫᱟ ᱤᱧ ᱫᱚ, ᱚᱱᱟᱛᱮᱧ ᱢᱮᱱ ᱮᱫᱟ ᱤᱧ ᱫᱚ ᱡᱮ ᱟᱯᱮ ᱫᱚ ᱡᱚᱠᱷᱚᱱ ᱠᱚ ᱜᱤᱫᱽᱨᱟᱹ ᱠᱚ ᱚᱢᱚᱱᱚᱜ ᱛᱟᱯᱮᱭᱟ, ᱩᱱ ᱥᱚᱢᱚᱭ ᱫᱚ ᱜᱚᱲᱟ ᱚᱲᱟᱜ ᱨᱮ ᱤᱫᱤ ᱠᱚᱯᱮ᱾ ᱠᱟᱨᱚᱱ ᱮᱠ ᱱᱚᱣᱟ ᱜᱚᱲᱟ ᱚᱲᱟᱜ ᱨᱮ ᱡᱤᱥᱩ ᱡᱟᱱᱟᱢᱚᱜ ᱪᱟᱞᱟᱣᱮᱱ ᱧᱤᱫᱟᱹ, ᱱᱚᱣᱟ ᱵᱚᱫᱚᱞ ᱯᱮ, ᱟᱨ ᱵᱟᱝᱠᱷᱟᱱ ᱤᱧᱟᱹᱜ ᱠᱟᱛᱷᱟ ᱟᱯᱱᱟᱨ ᱯᱮ᱾ ᱪᱮᱫᱟᱜ ᱱᱤᱛ ᱦᱚᱸ ᱟᱯᱮ ᱫᱚ ᱡᱤᱥᱩ ᱫᱚ ᱚᱱᱟ ᱜᱚᱲᱟ ᱚᱲᱟᱜ ᱨᱮᱯᱮ ᱡᱟᱱᱟᱢ ᱦᱚᱪᱚᱭᱮᱫᱮ ᱠᱟᱱᱟ? ᱟᱨᱮ ᱵᱷᱟᱹᱭ, ᱟᱯᱮ ᱚᱲᱟᱜ ᱢᱚᱡᱽ ᱢᱚᱡᱽ ᱵᱟᱯᱮ ᱵᱮᱱᱟᱣ ᱫᱟᱲᱮᱭᱟᱜ ᱠᱟᱱᱟ, ᱡᱚᱛᱚ ᱠᱤᱪᱷᱩ ᱯᱮ ᱰᱤᱡᱟᱭᱤᱱ ᱫᱟᱲᱮᱭᱟᱜ ᱠᱟᱱᱟ, ᱟᱨ ᱩᱱᱤ ᱫᱚ ᱚᱱᱟ ᱜᱚᱲᱟ ᱚᱲᱟᱜ ᱨᱮ ᱱᱤᱛ ᱦᱚᱸᱯᱮ ᱡᱟᱱᱟᱢ ᱦᱚᱪᱚᱭᱮᱫᱮ ᱠᱟᱱᱟ᱾ ᱮᱠ ᱤᱧᱟᱹᱜ ᱠᱟᱛᱷᱟ ᱟᱸᱡᱚᱢ ᱯᱮ, ᱟᱨ ᱵᱟᱝᱠᱷᱟᱱ ᱚᱱᱟ ᱡᱟᱱᱟᱢ ᱦᱚᱪᱚ ᱨᱮᱭᱟᱜ ᱥᱤᱥᱴᱮᱢ ᱵᱚᱫᱚᱞ ᱯᱮ᱾ ᱜᱚᱢᱠᱮ ᱠᱚ, ᱛᱮᱦᱮᱧ ᱫᱚ 25 ᱰᱤᱥᱮᱢᱵᱚᱨ ᱠᱟᱱᱟ, ᱥᱟᱱᱟᱢ ᱦᱚᱲ ᱵᱚᱱ ᱵᱟᱰᱟᱭᱟ᱾ ᱟᱨ ᱪᱟᱞᱟᱣᱮᱱ ᱧᱤᱫᱟᱹ ᱫᱚ ᱡᱤᱥᱩᱭ ᱡᱟᱱᱟᱢ ᱞᱮᱱᱟ ᱜᱚᱲᱟ ᱚᱲᱟᱜ ᱨᱮ, ᱵᱮᱛᱞᱮᱦᱮᱢ ᱨᱮ᱾ ᱟᱨ ᱩᱱᱤ ᱠᱩᱨᱩᱥ ᱠᱟᱫᱮᱭᱟ ᱠᱚ ᱱᱤᱛ ᱦᱚᱸ, ᱟᱨ ᱵᱚᱦᱚᱜ ᱨᱮ ᱡᱟᱹᱱᱩᱢ ᱨᱮᱭᱟᱜ ᱴᱩᱯᱨᱤ ᱢᱮᱱᱟᱜ ᱛᱟᱭᱟ ᱱᱤᱛ ᱦᱚᱸ᱾ ᱤᱧᱤᱧ ᱢᱮᱛᱟ ᱠᱚᱣᱟ ᱯᱷᱟᱫᱟᱨ ᱠᱚ, ᱯᱟᱫᱽᱨᱤ ᱠᱚ, ᱩᱱᱠᱩ ᱨᱮᱱ ᱯᱳᱯ ᱠᱚ, ᱡᱮ ᱟᱹᱰᱤ ᱩᱥᱟᱹᱨᱟ ᱱᱚᱣᱟ ᱠᱩᱨᱩᱥ ᱠᱷᱚᱱ ᱫᱚ ᱯᱷᱮᱰᱮ ᱯᱮ, ᱚᱪᱚᱜᱮ ᱯᱮ, ᱟᱨ ᱦᱮᱞᱢᱮᱴ ᱨᱮ ᱡᱟᱦᱟᱸ ᱦᱮᱞᱢᱮᱴ ᱠᱚ ᱞᱟᱜᱟᱣ ᱟᱠᱟᱫ ᱡᱟᱹᱱᱩᱢ ᱨᱮᱭᱟᱜ, ᱱᱚᱣᱟ ᱦᱚᱸ ᱚᱪᱚᱜ ᱛᱟᱭ ᱯᱮ᱾ ᱟᱨ ᱵᱟᱝᱠᱷᱟᱱ ᱯᱨᱚᱢᱟᱱ ᱫᱚ ᱱᱚᱝᱠᱟ ᱧᱮᱞᱚᱜᱼᱟ ᱡᱮ ᱡᱤᱥᱩ ᱜᱮ ᱯᱟᱯ ᱨᱮᱫᱚ ᱢᱮᱱᱟᱭᱟ᱾ ᱟᱨ ᱱᱩᱠᱩ ᱯᱷᱟᱫᱟᱨ ᱠᱚᱫᱚ ᱠᱚ ᱢᱮᱱᱫᱟ ᱡᱮ ᱟᱞᱮ ᱫᱚ ᱯᱟᱯ ᱠᱷᱚᱱ ᱞᱮ ᱢᱩᱠᱛᱚ ᱯᱮᱭᱟ᱾ ᱩᱱᱟᱹᱜ ᱡᱩᱫᱤ ᱡᱤᱥᱩ ᱫᱟᱲᱮ ᱢᱮᱱᱟᱜ ᱛᱟᱭᱟ ᱡᱮ ᱜᱚᱲᱟ ᱚᱲᱟᱜ ᱨᱮ ᱡᱟᱱᱟᱢ ᱠᱟᱛᱮ ᱢᱤᱫᱴᱮᱱ ᱯᱤᱴᱷᱟᱹ ᱦᱟᱡᱟᱨᱚ ᱦᱚᱲᱮ ᱡᱚᱢ ᱠᱟᱛᱮ ᱵᱤ ᱦᱚᱪᱚ ᱠᱚᱣᱟ, ᱛᱟᱦᱚᱞᱮ ᱠᱷᱟᱱ ᱤᱧ ᱫᱚ ᱱᱚᱣᱟ ᱦᱚᱧ ᱢᱮᱱᱟ ᱡᱮ ᱚᱱᱟ ᱵᱮᱛᱞᱮᱦᱮᱢ ᱡᱟᱦᱟᱸ ᱛᱮᱦᱮᱧ ᱤᱥᱨᱟᱭᱮᱞ ᱫᱤᱥᱚᱢ ᱨᱮ ᱡᱟᱦᱟᱸ ᱦᱚᱲ ᱨᱮᱸᱜᱮᱡ ᱛᱮᱠᱚ ᱜᱚᱡᱚᱜᱚᱜ ᱠᱟᱱᱟ, ᱛᱟᱦᱚᱞᱮ ᱚᱸᱰᱮ ᱫᱚ ᱪᱮᱫᱟᱜ ᱢᱤᱫᱴᱟᱝ ᱯᱤᱴᱷᱟᱹ ᱛᱮ ᱡᱚᱢ ᱠᱟᱛᱮ ᱵᱟᱝ ᱠᱚ ᱵᱤ ᱦᱚᱪᱚᱭᱮᱫ ᱠᱚᱣᱟ? ᱟᱨ ᱯᱟᱯ ᱠᱷᱚᱱᱮ ᱵᱟᱧᱪᱟᱣ ᱦᱚᱪᱚ ᱫᱟᱲᱮᱭᱟᱠᱚᱣᱟ ᱟᱨ ᱥᱟᱱᱟᱢᱟᱜ ᱠᱷᱚᱱᱮ ᱵᱟᱧᱪᱟᱣ ᱫᱟᱲᱮᱭᱟᱠᱚᱣᱟ, ᱥᱟᱱᱟᱢᱟᱜ ᱠᱷᱚᱱ ᱱᱤᱭᱟᱹ ᱫᱷᱟᱹᱨᱛᱤ ᱫᱷᱚᱝᱥᱚᱜᱼᱟ, ᱱᱤᱭᱟᱹ ᱫᱷᱟᱹᱨᱛᱤ ᱪᱟᱵᱟᱜᱼᱟ, ᱱᱚᱣᱟ ᱠᱷᱚᱱᱮ ᱵᱟᱧᱪᱟᱣ ᱫᱟᱲᱮᱭᱟᱠᱚᱣᱟ, ᱱᱚᱣᱟ ᱠᱷᱚᱱᱮ ᱵᱟᱧᱪᱟᱣ ᱫᱟᱲᱮᱭᱟᱠᱚᱣᱟ, ᱛᱟᱦᱚᱞᱮ ᱪᱮᱫᱟᱜ ᱚᱸᱰᱮᱱᱟᱜ ᱵᱚᱢ, ᱚᱸᱰᱮᱱᱟᱜ ᱜᱩᱞᱤ ᱨᱮᱭᱟᱜ ᱵᱟᱹᱨᱩᱡ ᱪᱮᱫᱟᱜ ᱵᱟᱭ ᱪᱟᱵᱟ ᱦᱚᱪᱚᱭᱮᱫᱟ, ᱪᱮᱫᱟᱜ ᱵᱟᱭ ᱛᱷᱤᱨ ᱦᱚᱪᱚᱭᱮᱫᱟ, ᱟᱨ ᱪᱮᱫᱟᱜ ᱚᱸᱰᱮ ᱦᱚᱲᱟᱜ ᱜᱚᱡ ᱪᱮᱫᱟᱜ ᱵᱟᱭ ᱵᱚᱱᱫᱚ ᱦᱚᱪᱚᱭᱮᱫᱟ? ᱟᱨ ᱡᱚᱛᱚ ᱠᱷᱚᱱ ᱞᱟᱹᱴᱩ ᱠᱟᱛᱷᱟ ᱱᱚᱣᱟ ᱡᱮ ᱵᱮᱛᱞᱮᱦᱮᱢ ᱨᱮ ᱪᱮᱫᱟᱜ ᱪᱩᱯᱪᱟᱯ ᱢᱮᱱᱟᱭᱟ, ᱛᱷᱤᱨ ᱛᱷᱟᱨ ᱪᱮᱫᱟᱜ ᱢᱮᱱᱟᱭᱟ? ᱟᱨ ᱯᱳᱯ ᱦᱚᱸ ᱵᱮᱛᱞᱮᱦᱮᱢ ᱠᱷᱚᱱ ᱫᱚ ᱪᱮᱫᱟᱜ ᱵᱟᱝ ᱠᱚ ᱵᱟᱪᱷᱟᱣ ᱠᱚᱣᱟ? ᱮᱴᱟᱜ ᱡᱟᱭᱜᱟ ᱠᱷᱚᱱ ᱫᱚ ᱪᱮᱫᱟᱜ ᱠᱚ ᱵᱟᱪᱷᱟᱣ ᱠᱚᱣᱟ? ᱟᱨ ᱠᱚ ᱢᱮᱱᱟ ᱡᱮ ᱟᱞᱮ ᱫᱚ ᱯᱩᱨᱟᱹ ᱵᱤᱥᱥᱚ ᱨᱮ ᱡᱟᱦᱟᱸ ᱠᱷᱚᱱ ᱜᱮᱞᱮ ᱦᱩᱭᱩᱜᱼᱟ, ᱱᱚᱝᱠᱟ ᱠᱚ ᱢᱮᱱᱟ᱾ ᱟᱨᱮ ᱵᱷᱟᱭ, ᱚᱠᱟᱨᱮ ᱡᱟᱱᱟᱢ ᱞᱮᱱᱟ ᱚᱸᱰᱮ ᱠᱷᱚᱱ ᱜᱮ ᱵᱟᱝ ᱜᱩᱨᱩ ᱯᱳᱯ ᱫᱚ ᱦᱩᱭᱩᱜ ᱫᱚᱨᱠᱟᱨ ᱢᱮᱱᱟᱜᱼᱟ, ᱟᱨ ᱚᱸᱰᱮ ᱜᱮ ᱢᱮᱱ ᱦᱮᱰ ᱚᱯᱷᱤᱥ ᱫᱚ ᱛᱟᱦᱮᱱᱚᱜ ᱞᱟᱹᱠᱛᱤ ᱢᱮᱱᱟᱜᱼᱟ? ᱛᱚ ᱱᱚᱝᱠᱟᱱᱟᱜ ᱢᱮᱱᱟᱜᱼᱟ᱾ ᱱᱚᱣᱟ ᱢᱮᱱ ᱨᱮᱭᱟᱜ ᱫᱚ ᱤᱧ ᱫᱚ ᱱᱚᱣᱟ ᱜᱤᱧ ᱢᱮᱱᱫᱟ ᱡᱮ ᱱᱩᱭᱟᱜ ᱢᱤᱫᱴᱮᱱ ᱯᱤᱴᱷᱟᱹ ᱨᱮᱭᱟᱜ ᱫᱟᱲᱮ ᱢᱮᱱᱟᱜ ᱛᱟᱭᱟ, ᱟᱨ ᱜᱚᱡ ᱠᱟᱛᱮ ᱡᱤᱣᱮᱫ ᱨᱩᱣᱟᱹᱲᱚᱜ ᱨᱮᱭᱟᱜ ᱦᱚᱸ ᱫᱟᱲᱮ ᱢᱮᱱᱟᱜ ᱛᱟᱭᱟ᱾ ᱮᱱᱠᱷᱟᱱ ᱵᱷᱟᱨᱚᱛ ᱫᱤᱥᱚᱢ ᱨᱮᱱ ᱥᱮ ᱚᱸᱰᱮᱱ ᱠᱚ ᱡᱟᱦᱟᱸ ᱠᱚ ᱜᱚᱡᱚᱜ ᱠᱟᱱ, ᱩᱱᱠᱩ ᱫᱚ ᱪᱮᱫᱟᱜ ᱵᱟᱝ ᱠᱚ ᱡᱤᱣᱮᱫ ᱦᱚᱪᱚ ᱫᱟᱲᱮᱭᱟᱠᱚ ᱠᱟᱱᱟ? ᱟᱨ ᱨᱮᱸᱜᱮᱡ ᱛᱮᱦᱚᱸ ᱪᱮᱫᱟᱜ ᱠᱚ ᱜᱚᱡᱩᱜᱚᱜ ᱠᱟᱱᱟ ᱚᱸᱰᱮᱱ ᱠᱚᱫᱚ? ᱟᱨ ᱩᱱᱟᱹᱜ ᱠᱤᱪᱷᱩ ᱛᱟᱦᱮᱱ ᱛᱩᱞᱩᱡ ᱫᱚ ᱪᱮᱫᱟᱜ, ᱢᱟᱱᱮ, ᱜᱚᱲᱟ ᱚᱲᱟᱜ ᱨᱮᱜᱮ ᱡᱟᱱᱟᱢᱚᱜ ᱞᱟᱜᱟᱣ ᱟᱫᱮᱭᱟ? ᱜᱚᱲᱟ ᱚᱲᱟᱜ ᱨᱮᱜᱮ ᱪᱮᱫᱟᱜ? ᱪᱮᱫ ᱩᱱ ᱥᱚᱢᱚᱭ ᱪᱮᱫ ᱟᱨ ᱮᱴᱟᱜ ᱮᱴᱟᱜ ᱚᱲᱟᱜ ᱵᱟᱝ ᱛᱟᱦᱮᱸ ᱠᱟᱱᱟ? ᱠᱩᱠᱞᱤ ᱪᱮᱫ ᱵᱟᱝ ᱦᱤᱡᱩᱜᱚᱜ ᱠᱟᱱᱟ? ᱤᱧ ᱫᱚ ᱱᱚᱣᱟ ᱠᱚ ᱠᱷᱟᱹᱛᱤᱨ ᱛᱮᱜᱮᱧ ᱠᱩᱠᱞᱤᱭᱮᱫ ᱠᱟᱱᱟ᱾ ᱠᱤᱪᱷᱩ ᱜᱟᱱ ᱡᱟᱹᱨᱥᱤ ᱜᱟᱹᱭ ᱨᱮᱱ ᱦᱚᱯᱚᱱ ᱢᱮᱱᱟᱜ ᱠᱚᱣᱟ, ᱡᱟᱦᱟᱸ ᱩᱱᱠᱩ ᱫᱚᱠᱚ ᱚᱸᱰᱨᱚᱡ ᱵᱟᱲᱟᱜ ᱠᱟᱱᱟ ᱠᱚ, ᱟᱨ ᱩᱱᱠᱩ ᱫᱚ ᱢᱟᱱᱮ ᱵᱷᱚᱠᱨᱟᱜ ᱠᱟᱱᱟ ᱠᱚ ᱡᱮ ᱥᱟᱱᱛᱟᱲ ᱠᱚ ᱪᱮ ᱧᱮᱞ ᱠᱟᱛᱮ ᱱᱩᱠᱩᱣᱟᱜ ᱡᱟᱦᱮᱨ ᱛᱷᱟᱱ ᱵᱟᱝ ᱩᱢᱩᱠᱟ, ᱱᱩᱠᱩᱣᱟᱜ ᱢᱟᱹᱡᱷᱤ ᱛᱷᱟᱱ ᱩᱢᱩᱠᱟ, ᱱᱩᱠᱩ ᱨᱮᱱ ᱵᱚᱸᱜᱟ ᱵᱩᱨᱩ ᱠᱚ ᱩᱢᱩᱠᱟ, ᱢᱟᱨᱟᱝ ᱵᱩᱨᱩ ᱦᱟᱱᱠᱟ ᱱᱚᱝᱠᱟ᱾ ᱟᱵᱚ ᱟᱞᱮ ᱨᱮᱱ ᱢᱟᱨᱟᱝ ᱵᱩᱨᱩ, ᱟᱞᱮ ᱨᱮᱱ ᱢᱟᱨᱟᱝ ᱵᱩᱨᱩ ᱠᱟᱱᱟᱭ, ᱡᱚᱛᱚ ᱠᱷᱚᱱ ᱞᱟᱹᱴᱩ ᱵᱚᱸᱜᱟ ᱠᱟᱱᱟᱭ, ᱱᱤᱭᱟᱹ ᱫᱷᱟᱹᱨᱛᱤ ᱨᱮᱱ ᱡᱚᱛᱚ ᱠᱷᱚᱱ ᱞᱟᱹᱴᱩ ᱵᱚᱸᱜᱟ ᱠᱟᱱᱟᱭ, ᱩᱱᱤ ᱠᱷᱚᱱ ᱞᱟᱹᱴᱩ ᱵᱚᱸᱜᱟ ᱵᱟᱹᱱᱩᱜ ᱠᱚᱣᱟ᱾ ᱟᱯᱮ ᱨᱮᱱ ᱡᱤᱥᱩ ᱦᱚᱸᱭ ᱠᱟᱹᱴᱤᱡ ᱜᱮᱭᱟ, ᱟᱨ ᱡᱤᱥᱩ ᱢᱟᱭ ᱦᱚᱲ ᱠᱟᱱ, ᱩᱱᱤ ᱫᱚ ᱵᱚᱸᱜᱟ ᱫᱚᱭ ᱵᱟᱝ ᱠᱟᱱᱟ᱾ ᱡᱤᱥᱩ ᱫᱚ ᱢᱤᱫᱴᱮᱱ ᱦᱚᱲ ᱠᱟᱱᱟᱭ, ᱢᱤᱫᱴᱮᱱ ᱦᱚᱲ ᱴᱷᱮᱡ ᱠᱷᱚᱱᱮ ᱡᱟᱱᱟᱢ ᱟᱠᱟᱱᱟ, ᱟᱨ ᱢᱟᱨᱟᱝ ᱵᱩᱨᱩ ᱫᱚ ᱥᱚᱭᱚᱝ ᱵᱚᱸᱜᱟ ᱠᱟᱱᱟᱭ᱾ ᱛᱚ ᱱᱩᱠᱩ ᱡᱟᱹᱨᱥᱤ ᱜᱟᱹᱭ ᱡᱟᱦᱟᱸ ᱠᱚ ᱵᱷᱚᱠᱨᱟᱜ ᱠᱟᱱᱟ, ᱚᱱᱟ ᱠᱷᱟᱹᱛᱤᱨ ᱛᱮ ᱤᱧ ᱫᱚ ᱱᱚᱣᱟ ᱠᱚᱫᱚᱧ ᱢᱮᱱᱮᱫ ᱠᱟᱱᱟ᱾ ᱟᱨ ᱱᱤᱭᱟᱹ ᱦᱚᱸ ᱟᱯᱮᱧ ᱵᱟᱰᱟᱭ ᱦᱚᱪᱚ ᱠᱟᱯᱮ ᱠᱟᱱᱟ ᱡᱮ ᱠᱷᱨᱤᱥᱴᱟᱱ ᱫᱷᱚᱨᱢᱚ ᱡᱟᱦᱟᱸ ᱠᱚ ᱵᱟᱹᱲᱤᱡ ᱟᱠᱟᱫ ᱠᱷᱟᱡ, ᱚᱱᱟ ᱫᱚ ᱱᱩᱠᱩ ᱡᱟᱹᱨᱥᱤ ᱜᱟᱹᱭ ᱨᱮᱱ ᱡᱟᱦᱟᱸ ᱦᱚᱯᱚᱱ ᱢᱮᱱᱟᱜ ᱠᱚ ᱵᱷᱚᱠᱨᱟᱣ ᱵᱟᱲᱟᱜ ᱠᱟᱱ ᱮᱴᱟᱜ ᱫᱷᱚᱨᱚᱢ ᱪᱮᱛᱟᱱ ᱨᱮ, ᱚᱱᱟ ᱠᱷᱟᱹᱛᱤᱨ ᱛᱮ ᱛᱤᱦᱤᱧ ᱡᱮ ᱵᱷᱟᱨᱚᱛ ᱫᱤᱥᱚᱢ ᱨᱮ ᱡᱟᱦᱟᱸ ᱢᱤᱥᱚᱱ ᱢᱮᱱᱟᱜᱼᱟ, ᱜᱤᱨᱡᱟᱹ ᱚᱲᱟᱜ ᱦᱮᱱᱟᱜᱼᱟ, ᱚᱱᱟ ᱨᱮᱫᱚ ᱯᱟᱯ ᱧᱩᱨᱦᱟᱹᱣ ᱟᱠᱟᱱᱟ᱾ ᱚᱱᱟᱛᱮ ᱜᱤᱨᱡᱟᱹ ᱚᱲᱟᱜ ᱠᱚ ᱨᱟᱹᱯᱩᱫᱚᱜ ᱠᱟᱱᱟ, ᱯᱷᱟᱫᱟᱨ ᱠᱚᱠᱚ ᱞᱟᱜᱟᱭᱮᱫ ᱠᱚᱣᱟ᱾ ᱟᱨ ᱩᱱᱠᱩ ᱠᱚᱨᱮᱱ ᱡᱟᱦᱟᱸ ᱱᱩᱠᱩ ᱯᱷᱟᱫᱟᱨ ᱨᱮᱱ ᱥᱚᱸᱜᱮ ᱛᱮ ᱡᱟᱦᱟᱸ ᱠᱩᱲᱤ ᱠᱚ ᱛᱟᱦᱮᱱ, ᱪᱤᱞᱤ ᱠᱚ ᱢᱮᱛᱟ ᱠᱚᱣᱟ ᱱᱟᱦᱟᱜ, ᱥᱤᱥᱴᱟᱨ, ᱦᱮᱸ, ᱥᱤᱥᱴᱟᱨ ᱠᱚ ᱢᱮᱛᱟ ᱠᱚᱣᱟ᱾ ᱩᱱᱤ ᱫᱚ ᱵᱟᱵᱟ ᱟᱨ ᱩᱱᱤ ᱫᱚ ᱵᱚᱞᱮ ᱥᱤᱥᱴᱟᱨ᱾ ᱦᱮᱸ, ᱟᱫᱚ ᱦᱚᱸᱜᱼᱚ ᱱᱚᱝᱠᱟ᱾ ᱛᱚ ᱱᱩᱠᱩ ᱠᱚ ᱪᱮᱛᱟᱱ ᱨᱮ ᱯᱟᱯ ᱫᱚ ᱧᱩᱨᱦᱟᱹ ᱴᱷᱤᱠ ᱟᱠᱟᱱᱟ, ᱟᱨ ᱱᱚᱣᱟ ᱯᱟᱯ ᱨᱮᱭᱟᱜ ᱥᱮᱸᱜᱮᱞ ᱫᱚ ᱡᱩᱞᱩᱜᱚᱜ ᱠᱟᱱᱟ ᱫᱟᱹᱣ ᱫᱟᱹᱣ, ᱫᱟᱹᱜᱟᱹᱣ ᱫᱟᱹᱜᱟᱹᱣ ᱡᱩᱞᱩᱜᱚᱜ ᱠᱟᱱᱟ᱾ ᱟᱨ ᱱᱚᱣᱟ ᱠᱷᱚᱱ ᱵᱟᱧᱪᱟᱜ ᱨᱮᱭᱟᱜ ᱨᱮᱦᱟᱭ ᱵᱟᱹᱱᱩᱜᱼᱟ᱾ ᱪᱮᱫᱟᱜ ᱥᱮ ᱡᱤᱥᱩ ᱜᱮ ᱟᱡ ᱯᱟᱯ ᱨᱮ ᱢᱮᱱᱟᱭᱟ, ᱛᱟᱦᱞᱮ ᱩᱱᱤᱭᱟᱜ ᱰᱟᱦᱟᱨ ᱛᱮ ᱡᱟᱦᱟᱸᱭ ᱡᱟᱦᱟᱸᱭ ᱠᱚ ᱪᱟᱞᱟᱜ ᱠᱟᱱ, ᱩᱱᱠᱩ ᱠᱚᱦᱚᱸ ᱯᱟᱯ ᱨᱮᱜᱮ ᱤᱫᱤ ᱠᱚᱣᱟ᱾ ᱵᱷᱟᱹᱭ, ᱩᱱᱠᱩ ᱠᱚᱦᱚᱸ, ᱟᱨᱮ ᱩᱱᱤ ᱪᱮᱫᱟᱜ ᱮ ᱢᱮᱱᱟ? ᱟᱯᱮ ᱡᱚᱛᱚ ᱵᱚᱸᱜᱟ ᱵᱩᱨᱩ ᱠᱚ ᱧᱮᱞ ᱠᱚᱯᱮ ᱥᱮ, ᱢᱚᱡᱽ ᱜᱮ ᱢᱮᱱᱟᱜ ᱠᱚᱣᱟ, ᱢᱮᱱᱠᱷᱟᱱ ᱩᱱᱤ ᱫᱚ ᱪᱮᱫᱟᱜ ᱱᱤᱛ ᱦᱚᱸ ᱠᱨᱩᱥ ᱨᱮᱜᱮ ᱢᱮᱱᱟᱭᱟ? ᱩᱱᱤ ᱫᱚ ᱪᱮᱫᱟᱜ ᱱᱤᱛ ᱦᱚᱸ, ᱢᱟᱱᱮ, ᱡᱟᱹᱱᱩᱢ ᱨᱮᱭᱟᱜ ᱦᱮᱞᱢᱮᱴ ᱫᱚ ᱱᱤᱛ ᱦᱚᱸᱭ ᱦᱚᱨᱚᱜ ᱟᱠᱟᱫ ᱜᱮᱭᱟ? ᱪᱮᱫᱟᱜ? ᱪᱮᱫᱟᱜ? ᱪᱮᱫᱟᱜ ᱱᱤᱛ ᱦᱚᱸ ᱜᱟᱹᱭ ᱜᱚᱲᱟ, ᱢᱟᱱᱮ, ᱩᱱᱟᱹᱜ ᱮᱥᱤ ᱨᱩᱢ ᱢᱮᱱᱟᱜᱼᱟ, ᱥᱟᱱᱟᱢᱟᱜ ᱢᱮᱱᱟᱜᱼᱟ, ᱪᱮᱫᱟᱜ ᱱᱤᱛ ᱨᱮᱦᱚᱸ ᱚᱱᱟ, ᱢᱟᱱᱮ, ᱜᱚᱲᱟ ᱚᱲᱟᱜ ᱵᱮᱱᱟᱣ ᱠᱟᱛᱮ ᱚᱸᱰᱮ ᱜᱮᱠᱚ ᱡᱟᱱᱟᱢ ᱦᱚᱪᱚᱭᱮᱭᱟ? ᱪᱮᱫᱟᱜ ᱱᱤᱛ ᱦᱚᱸ? ᱪᱮᱫᱟᱜ ᱵᱟᱠᱚ ᱰᱮᱵᱷᱞᱚᱯ ᱫᱟᱲᱮᱭᱟᱜᱼᱟ? ᱪᱮᱫ ᱵᱟᱠᱚ ᱯᱚᱨᱤᱵᱚᱨᱛᱚᱱ ᱫᱟᱲᱮᱭᱟᱜᱼᱟ? ᱪᱮᱫ? ᱛᱚ ᱱᱚᱜᱼᱚ ᱱᱚᱣᱟ ᱠᱚ ᱠᱩᱠᱞᱤ ᱦᱤᱡᱩᱜᱚᱜ ᱠᱟᱱᱟ᱾ ᱚᱱᱟᱛᱮ ᱢᱮᱱᱫᱟ, ᱚᱠᱚᱭ ᱠᱚ ᱚᱱᱟ ᱰᱟᱦᱟᱨ ᱨᱮᱯᱮ ᱪᱟᱞᱟᱣ ᱠᱟᱱᱟ, ᱟᱯᱮ ᱫᱚ ᱥᱮᱸᱜᱮᱞ ᱨᱮᱯᱮ ᱨᱟᱯᱟᱜᱚᱜ ᱜᱮᱭᱟ ᱟᱨ ᱟᱯᱮ ᱫᱚ ᱯᱟᱯ ᱯᱮ ᱥᱤᱠᱟᱹᱨ ᱴᱷᱤᱠ ᱟᱠᱟᱜᱼᱟ, ᱯᱟᱯ ᱨᱮᱯᱮ ᱥᱤᱠᱟᱹᱨ ᱴᱷᱤᱠ ᱟᱠᱟᱱᱟ᱾ ᱢᱟᱱᱮ ᱯᱟᱯ ᱞᱮ ᱜᱨᱚᱦᱚᱱ ᱴᱷᱤᱠ ᱟᱠᱟᱜᱼᱟ, ᱯᱟᱯ ᱞᱮ ᱨᱤᱥᱤᱵᱷ ᱟᱠᱟᱜᱼᱟ᱾ ᱟᱞᱮ ᱫᱚ ᱥᱮᱸᱜᱮᱞ ᱛᱮᱞᱮ ᱞᱚᱜ ᱜᱮᱭᱟ, ᱛᱚᱨᱚᱡᱚᱜ ᱜᱮᱭᱟᱞᱮ, ᱟᱞᱮ ᱫᱚ ᱫᱷᱚᱝᱥᱚᱜ ᱜᱮᱭᱟᱞᱮ, ᱟᱞᱮ ᱫᱚ ᱵᱟᱹᱲᱤᱡᱚᱜ ᱜᱮᱭᱟᱞᱮ᱾ ᱦᱚᱸᱜᱼᱚ ᱱᱚᱝᱠᱟ ᱠᱚ ᱠᱷᱨᱤᱥᱴᱟᱱ ᱠᱚ ᱤᱭᱟᱹ ᱟᱠᱟᱜᱼᱟ᱾ ᱠᱷᱨᱤᱥᱴᱟᱱ ᱵᱤᱨᱩᱫᱽ ᱨᱮ ᱤᱧ ᱫᱚ ᱱᱚᱣᱟ ᱫᱚ ᱵᱟᱹᱧ ᱨᱚᱲᱮᱫ ᱠᱟᱱᱟ, ᱢᱮᱱᱠᱷᱟᱱ ᱪᱮᱦᱨᱟᱧ ᱩᱫᱩᱜ ᱟᱠᱚ ᱠᱟᱱᱟ, ᱡᱟᱦᱟᱸᱭ ᱫᱚ ᱡᱟᱹᱨᱥᱤ ᱜᱟᱹᱭ ᱠᱷᱚᱱ ᱩᱱᱠᱩ ᱠᱚ ᱦᱚᱯᱚᱱ ᱟᱠᱟᱱ ᱟᱨ ᱠᱚ ᱵᱷᱚᱠᱨᱟᱜ ᱠᱟᱱ, ᱩᱱᱠᱩ ᱠᱚ ᱠᱷᱟᱹᱛᱤᱨ, ᱩᱱᱠᱩ ᱠᱚ ᱞᱟᱹᱜᱤᱫ ᱛᱮᱜᱮ᱾ ᱠᱟᱨᱚᱱ ᱱᱩᱠᱩ ᱡᱟᱹᱨᱥᱤ ᱜᱟᱹᱭ ᱫᱚ ᱵᱷᱟᱨᱚᱛ ᱨᱮᱱ ᱫᱚᱠᱚ ᱵᱟᱝ ᱠᱟᱱᱟ, ᱵᱤᱫᱮᱥ ᱨᱮᱱ ᱠᱟᱱᱟ ᱠᱚ᱾ ᱟᱨ ᱵᱤᱫᱮᱥ ᱨᱮᱭᱟᱜ ᱯᱨᱚᱰᱟᱠᱴ ᱠᱟᱱᱟ᱾ ᱟᱨ ᱡᱟᱹᱨᱥᱤ ᱜᱟᱹᱭ ᱫᱚ ᱢᱟᱱᱮ ᱡᱩᱨᱤ ᱫᱚ ᱵᱟᱝ, ᱢᱟᱱᱮ ᱡᱟᱹᱨᱥᱤ ᱜᱟᱹᱭ ᱨᱮᱱ ᱢᱟᱱᱮ ᱟᱯᱟᱛ ᱫᱚ ᱴᱷᱤᱠ ᱵᱟᱹᱱᱩᱜ ᱠᱚᱣᱟ᱾ ᱦᱮᱸ, ᱚᱠᱚᱭᱴᱟᱜ ᱠᱟᱱᱟᱭ ᱟᱯᱟᱛ ᱛᱮ, ᱚᱱᱟ ᱫᱚ ᱵᱟᱢ ᱥᱮᱸᱫᱽᱨᱟ ᱧᱟᱢ ᱫᱟᱲᱮᱣᱟᱭᱟ᱾ ᱛᱚ ᱱᱚᱜᱼᱚ ᱱᱚᱝᱠᱟᱱᱟᱜ ᱠᱷᱟᱹᱛᱤᱨ ᱛᱮᱜᱮ ᱤᱧ ᱦᱚᱸ ᱱᱚᱣᱟ ᱠᱚ ᱵᱷᱤᱰᱤᱭᱳ ᱫᱚᱧ ᱵᱮᱱᱟᱣᱮᱫ ᱠᱟᱱᱟ᱾ ᱟᱨ ᱡᱚᱛᱚ ᱠᱷᱚᱱ ᱞᱟᱹᱴᱩ ᱟᱹᱫᱤᱵᱟᱹᱥᱤ ᱠᱚ ᱥᱟᱞᱟᱜ ᱛᱮ ᱟᱹᱰᱤ ᱞᱟᱹᱴᱩ ᱫᱷᱳᱠᱟ ᱦᱩᱭ ᱟᱠᱟᱱᱟ᱾ ᱫᱷᱳᱠᱟ ᱱᱚᱣᱟ ᱦᱩᱭ ᱟᱠᱟᱱᱟ ᱡᱮ ᱩᱱᱠᱩ ᱫᱚ ᱵᱟᱠᱚ ᱢᱮᱛᱟ ᱠᱚ ᱠᱟᱱᱟ ᱟᱢ ᱫᱚ ᱠᱷᱨᱤᱥᱴᱟᱱᱚᱜ ᱢᱮ, ᱚᱱᱟ ᱫᱚ ᱵᱟᱠᱚ ᱢᱮᱛᱟ ᱠᱚ ᱠᱟᱱᱟ᱾ ᱩᱱᱠᱩ ᱠᱚ ᱢᱮᱛᱟ ᱠᱚ ᱠᱟᱱᱟ, ᱫᱮᱞᱟ ᱟᱯᱮ ᱦᱤᱡᱩᱜᱚᱜ ᱯᱮ, ᱜᱤᱫᱽᱨᱟᱹ ᱠᱳᱞ ᱠᱚᱯᱮ, ᱚᱞᱚᱜ ᱯᱟᱲᱦᱟᱜ ᱦᱚᱪᱚ ᱠᱚᱣᱟᱞᱮ, ᱥᱩᱵᱤᱫᱷᱟ ᱞᱮ ᱮᱢᱟ ᱠᱚᱣᱟ, ᱥᱩᱡᱳᱜᱽ ᱞᱮ ᱮᱢᱟ ᱠᱚᱣᱟ, ᱦᱮᱸ, ᱰᱮᱵᱷᱞᱚᱯ ᱠᱚᱣᱟᱞᱮ, ᱯᱟᱲᱦᱟᱜ ᱟᱞᱮ, ᱯᱟᱲᱦᱟᱣ ᱟᱞᱮ, ᱪᱟᱹᱠᱨᱤ ᱞᱮ ᱮᱢᱟᱣᱟᱭᱟ, ᱟᱞᱮ ᱱᱚᱣᱟ ᱠᱟᱹᱢᱤ ᱞᱮ ᱮᱢᱟᱭᱟ, ᱦᱮᱸ, ᱯᱟᱥᱴᱚᱨ ᱠᱟᱹᱢᱤ ᱞᱮ ᱮᱢᱟᱣᱟᱭᱟ, ᱵᱮᱛᱚᱱ ᱞᱮ ᱮᱢᱟᱣᱟᱭᱟ, ᱥᱟᱭᱠᱮᱞ ᱞᱮ ᱮᱢᱟᱣᱟᱭᱟ, ᱤᱱᱫᱤᱨᱟ ᱟᱵᱟᱥ ᱞᱮ ᱮᱢᱟᱭᱟ, ᱠᱤᱪᱨᱤᱡ ᱞᱮ ᱮᱢᱟᱣᱟᱭᱟ, ᱥᱚᱢᱚᱭ ᱥᱚᱢᱚᱭ ᱨᱮ ᱵᱤᱥᱠᱩᱴ ᱟᱨ ᱪᱚᱠᱞᱮᱴ ᱮᱢ ᱠᱟᱛᱮ ᱠᱚ ᱠᱷᱨᱤᱥᱴᱟᱱ ᱟᱠᱟᱫ ᱠᱚᱣᱟ᱾ ᱢᱟᱱᱮ ᱤᱫᱤ ᱴᱷᱤᱠᱮᱭᱟᱭ, ᱢᱟᱲᱟᱝ ᱮ ᱤᱫᱤ ᱴᱷᱤᱠᱮᱭᱟ, ᱛᱟᱨᱯᱚᱨᱮ ᱩᱱᱤ ᱵᱟᱹᱭ ᱵᱟᱹᱭ ᱛᱮ, ᱵᱟᱹᱭ ᱵᱟᱹᱭ ᱛᱮ ᱵᱨᱮᱱ ᱮ ᱣᱟᱥ ᱛᱟᱭᱟ, ᱛᱟᱨᱯᱚᱨᱮ ᱩᱱᱤ ᱠᱷᱨᱤᱥᱴᱟᱱᱮᱭᱟ᱾ ᱢᱟᱱᱮ ᱱᱚᱣᱟ ᱫᱚ ᱡᱚᱵᱚᱨᱡᱚᱥᱛᱤ ᱜᱮ ᱵᱟᱝ ᱦᱩᱭᱱᱟ? ᱦᱮᱸ, ᱟᱭᱟᱜ ᱥᱤᱠᱟᱹᱨ ᱠᱟᱛᱮ, ᱟᱭᱟᱜ ᱤᱪᱪᱷᱟᱹ ᱛᱮ, ᱡᱟᱦᱟᱸ ᱠᱚᱭᱮᱠ ᱫᱤᱱ ᱞᱟᱦᱟᱨᱮ, ᱦᱳᱭ, ᱦᱚᱞᱟ, ᱠᱚᱭᱮᱠ ᱫᱤᱱ ᱞᱟᱦᱟᱨᱮ ᱢᱤᱫᱴᱮᱱ ᱢᱩᱥᱞᱟᱹ ᱩᱱᱤ ᱦᱤᱱᱫᱩ ᱟᱠᱟᱱᱟ, ᱢᱟᱱᱮ ᱟᱭᱟᱜ ᱤᱪᱪᱷᱟᱹ ᱛᱮ᱾ ᱛᱚ ᱱᱚᱝᱠᱟ ᱜᱮ ᱡᱟᱦᱟᱸᱭ ᱡᱩᱫᱤ ᱟᱭᱟᱜ ᱤᱪᱪᱷᱟᱹ ᱛᱮ ᱠᱷᱨᱤᱥᱴᱟᱱᱚᱜ ᱠᱷᱟᱱ, ᱱᱚᱣᱟ ᱫᱚ ᱴᱷᱤᱠ ᱜᱮᱭᱟ, ᱢᱮᱱᱠᱷᱟᱱ ᱡᱚᱵᱚᱨᱡᱚᱥᱛᱤ ᱠᱟᱛᱮᱢ ᱠᱷᱨᱤᱥᱴᱟᱱ, ᱱᱚᱣᱟ ᱫᱚ ᱵᱟᱝ ᱴᱷᱤᱠ ᱠᱟᱱᱟ᱾ ᱛᱚ ᱱᱚᱜᱼᱚᱭ ᱰᱮᱵᱷᱞᱚᱯᱢᱮᱱᱴ ᱛᱮ ᱟᱨ ᱥᱚᱢᱟᱡᱽ ᱨᱮᱭᱟᱜ ᱠᱟᱹᱢᱤ ᱢᱮᱱ ᱠᱟᱛᱮ ᱟᱹᱫᱤᱵᱟᱹᱥᱤ ᱠᱚ ᱠᱷᱨᱤᱥᱴᱟᱱ ᱟᱠᱟᱫ ᱠᱚ, ᱱᱚᱣᱟ ᱫᱚ ᱟᱹᱫᱤᱵᱟᱹᱥᱤᱭᱟᱜ ᱢᱚᱡᱽ ᱢᱮᱱ ᱠᱟᱛᱮ ᱟᱹᱫᱤᱵᱟᱹᱥᱤ ᱟᱹᱰᱤ ᱞᱟᱹᱴᱩ ᱠᱚ ᱠᱷᱚᱛᱤ ᱟᱠᱟᱫᱼᱟ᱾ ᱟᱹᱫᱤᱵᱟᱹᱥᱤ ᱥᱟᱱᱛᱟᱲ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱱᱤᱛ ᱦᱚᱸ᱾ ᱡᱩᱫᱤ ᱥᱟᱱᱛᱟᱲ, ᱡᱚᱛᱚ ᱥᱟᱱᱛᱟᱲ ᱱᱚᱣᱟ ᱤᱧᱟᱹᱜ ᱠᱟᱛᱷᱟ ᱠᱚ ᱵᱩᱡᱷᱟᱹᱣ ᱞᱮᱠᱷᱟᱱ, ᱛᱟᱦᱞᱮ ᱥᱟᱱᱛᱟᱲ ᱠᱚ, ᱢᱟᱱᱮ ᱡᱚᱛᱚ ᱥᱟᱱᱛᱟᱲ ᱡᱟᱦᱟᱸ ᱡᱟᱦᱟᱸ ᱥᱟᱱᱛᱟᱲ ᱠᱚ ᱠᱷᱨᱤᱥᱴᱟᱱ ᱠᱟᱱ, ᱡᱚᱛᱚ ᱥᱟᱱᱛᱟᱲ ᱠᱚ ᱨᱩᱣᱟᱹᱲ ᱦᱤᱡᱩᱜᱼᱟ, ᱠᱷᱨᱤᱥᱴᱟᱱ ᱫᱷᱚᱨᱚᱢ ᱠᱚ ᱵᱟᱹᱜᱤᱭᱟᱜᱼᱟ᱾ ᱠᱤᱱᱛᱩ ᱱᱤᱛ ᱨᱮᱦᱚᱸ ᱡᱟᱦᱟᱸᱭ ᱡᱟᱦᱟᱸᱭ ᱥᱟᱱᱛᱟᱲ ᱵᱟᱠᱚ ᱠᱷᱨᱤᱥᱴᱟᱱ ᱟᱠᱟᱱ, ᱩᱱᱠᱩ ᱥᱟᱱᱛᱟᱲ ᱱᱤᱛ ᱨᱮᱦᱚᱸ ᱵᱟᱝ ᱠᱚ ᱵᱩᱡᱷᱟᱹᱣ ᱟᱠᱟᱫᱼᱟ ᱡᱮ ᱟᱠᱚᱣᱟᱜ ᱥᱚᱢᱟᱡᱽ ᱨᱮ ᱛᱤᱱᱟᱹᱜ ᱞᱟᱹᱴᱩ ᱠᱷᱚᱛᱤ ᱦᱩᱭ ᱟᱠᱟᱱᱟ, ᱛᱤᱱᱟᱹᱜ ᱞᱟᱹᱴᱩ ᱵᱟᱹᱲᱤᱡ ᱦᱩᱭ ᱟᱠᱟᱱᱟ, ᱛᱤᱱᱟᱹᱜ ᱞᱟᱹᱴᱩ ᱥᱟᱱᱛᱟᱲ ᱠᱚ ᱥᱟᱞᱟᱜ ᱛᱤᱱᱟᱹᱜ ᱞᱟᱹᱴᱩ ᱫᱷᱳᱠᱟ ᱦᱩᱭ ᱟᱠᱟᱱᱟ, ᱡᱮ ᱥᱚᱢᱟᱡᱽ ᱨᱮᱭᱟᱜ ᱠᱟᱹᱢᱤ ᱢᱮᱱ ᱠᱟᱛᱮ, ᱚᱞᱚᱜ ᱯᱟᱲᱦᱟᱜ ᱨᱮᱭᱟᱜ ᱠᱟᱹᱢᱤ ᱢᱮᱱ ᱠᱟᱛᱮ, ᱴᱨᱤᱴᱢᱮᱱᱴ ᱨᱮᱭᱟᱜ ᱠᱟᱹᱢᱤ ᱢᱮᱱ ᱠᱟᱛᱮ ᱛᱮᱦᱮᱧ ᱩᱱᱠᱩ ᱠᱚ ᱠᱷᱨᱤᱥᱴᱟᱱ ᱟᱠᱟᱫ ᱠᱚᱣᱟ᱾ ᱠᱷᱨᱤᱥᱴᱟᱱ ᱟᱨ ᱢᱤᱫᱴᱮᱱ ᱯᱚᱞᱤᱥᱤ ᱟᱯᱮᱧ ᱞᱟᱹᱭ ᱟᱯᱮ ᱠᱟᱱ ᱛᱟᱵᱚᱱᱟ, ᱩᱱᱠᱩ ᱫᱚ ᱥᱚᱨᱟᱥᱚᱨᱤ ᱟᱢᱟᱜ ᱫᱷᱚᱨᱢᱚ ᱫᱚ ᱞᱟᱦᱟ ᱵᱟᱠᱚ ᱵᱟᱹᱲᱤᱡᱟ᱾ ᱢᱟᱲᱟᱝ ᱟᱢᱟᱜ ᱧᱩᱛᱩᱢᱮ ᱵᱟᱹᱲᱤᱡᱟ, ᱢᱟᱱᱮ ᱧᱩᱛᱩᱢᱮ ᱵᱚᱫᱚᱞ ᱛᱟᱢᱟ᱾ ᱛᱟᱨᱯᱚᱨᱮ ᱫᱚᱥᱟᱨ ᱫᱚ ᱟᱢᱮ ᱦᱮᱣᱟ ᱴᱷᱤᱠ ᱦᱚᱪᱚ ᱢᱮᱭᱟ, ᱛᱟᱨᱯᱚᱨᱮ ᱧᱩᱛᱩᱢᱮ ᱵᱚᱫᱚᱞ ᱛᱟᱢᱟ᱾ ᱛᱟᱨᱯᱚᱨᱮ ᱱᱟᱦᱟᱜ ᱟᱢ ᱫᱚ ᱟᱢᱟᱜ ᱥᱚᱢᱟᱡᱽ, ᱠᱟᱞᱪᱟᱨ, ᱚᱱᱟᱭ ᱵᱚᱱᱫᱚ, ᱚᱱᱟᱭ ᱪᱟᱵᱟᱭ ᱛᱟᱢᱟ᱾ ᱢᱟᱱᱮ ᱡᱟᱦᱮᱨ ᱛᱷᱟᱱ, ᱢᱟᱹᱡᱷᱤ ᱛᱷᱟᱱ ᱪᱟᱞᱟᱜ ᱮ ᱪᱟᱵᱟᱭ ᱛᱟᱢᱟ ᱱᱟᱦᱟᱜ᱾ ᱛᱟᱨᱯᱚᱨᱮ ᱟᱢᱟᱜ ᱨᱮᱱ ᱵᱚᱸᱜᱟ ᱵᱩᱨᱩ ᱠᱚᱭ ᱪᱟᱵᱟ ᱠᱚ ᱛᱟᱢᱟ᱾ ᱦᱮᱸ, ᱛᱟᱨᱯᱚᱨᱮ ᱟᱢᱟᱜ ᱵᱟᱹᱭ ᱵᱟᱹᱭᱛᱮ, ᱵᱟᱹᱭ ᱵᱟᱹᱭᱛᱮ ᱟᱢᱟᱜ ᱮᱱᱮᱡ ᱥᱮᱨᱮᱧ, ᱥᱚᱢᱟᱡᱽ ᱥᱚᱝᱥᱠᱨᱤᱛᱤ ᱚᱠᱟᱴᱟᱜ ᱢᱮᱱᱟᱜ, ᱵᱟᱦᱟ ᱥᱚᱨᱦᱟᱭ, ᱦᱮᱸ, ᱜᱚᱴ ᱴᱟᱺᱰᱤ ᱪᱟᱞᱟᱜ, ᱱᱤᱭᱟᱹ ᱠᱚᱦᱚᱸᱭ ᱪᱟᱵᱟᱭ ᱛᱟᱢᱟ᱾ ᱟᱨ ᱢᱩᱪᱟᱹᱫ ᱨᱮ ᱠᱷᱟᱹᱞᱤ, ᱢᱟᱱᱮ ᱟᱢᱟᱜ ᱵᱟᱯᱞᱟ ᱨᱮᱭᱟᱜ ᱥᱤᱥᱴᱮᱢ ᱦᱚᱸᱭ ᱪᱟᱵᱟᱭ ᱛᱟᱢᱟ, ᱵᱟᱹᱭ ᱵᱟᱹᱭᱛᱮ ᱪᱟᱵᱟᱭ ᱛᱟᱢᱟᱭ᱾ ᱟᱨ ᱢᱩᱪᱟᱹᱫ ᱨᱮ ᱦᱮᱯᱤ ᱵᱟᱨᱛᱷᱰᱮ ᱠᱟᱛᱮ ᱠᱮᱠ ᱠᱚᱭ ᱜᱮᱫ ᱦᱚᱪᱚ ᱢᱮᱭᱟ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮᱫᱚ ᱵᱟᱝ ᱠᱟᱱᱟ᱾ ᱟᱨ ᱢᱟᱹᱡᱷᱤ ᱢᱟᱯᱟᱧᱡᱤ ᱠᱚ ᱫᱟᱨᱟᱭ ᱛᱮ ᱵᱟᱯᱞᱟ ᱦᱚᱸᱭ ᱪᱟᱵᱟᱭ ᱛᱟᱢᱟ, ᱢᱟᱱᱮ ᱯᱷᱟᱫᱟᱨ ᱜᱮᱭ ᱵᱟᱯᱞᱟᱭᱮᱭᱟ᱾ ᱛᱚ ᱱᱚᱜᱼᱚ ᱱᱚᱝᱠᱟ ᱵᱟᱹᱭ ᱵᱟᱹᱭᱛᱮ, ᱵᱟᱹᱭ ᱵᱟᱹᱭᱛᱮ ᱪᱟᱵᱟ ᱢᱮᱭᱟ, ᱢᱤᱫ ᱫᱚᱢ ᱨᱮᱫᱚ ᱵᱟᱭ ᱪᱟᱵᱟᱭ ᱛᱟᱢᱟ᱾ ᱱᱩᱠᱩᱣᱟᱜ ᱢᱤᱫᱴᱮᱱ ᱱᱚᱣᱟ ᱯᱚᱞᱤᱥᱤ ᱠᱟᱱᱟ᱾ ᱟᱨ ᱟᱢᱟᱜ ᱥᱚᱝᱥᱠᱨᱤᱛᱤ ᱫᱚ ᱵᱟᱭ ᱪᱟᱵᱟ ᱩᱛᱟᱹᱨᱟ᱾ ᱟᱢᱟᱜ ᱥᱚᱝᱥᱠᱨᱤᱛᱤ ᱠᱚᱢ ᱥᱮ ᱠᱚᱢ 30 ᱵᱚᱪᱷᱚᱨ ᱯᱚᱨᱮ ᱪᱟᱵᱟᱭᱟ᱾ 30 ᱵᱚᱪᱷᱚᱨ ᱯᱚᱨᱮ᱾ ᱛᱤᱦᱤᱧ ᱠᱷᱚᱱ ᱚᱠᱟ ᱠᱚᱨᱮ 60 ᱵᱚᱪᱷᱚᱨ ᱯᱩᱨᱟᱹᱣ ᱠᱟᱱᱟ, ᱚᱠᱟ ᱠᱚ ᱟᱛᱳ ᱠᱚᱨᱮ ᱱᱟᱦᱟᱜ ᱧᱮᱞ ᱯᱮ, ᱚᱱᱟ ᱠᱚ ᱟᱛᱳ ᱨᱮ ᱧᱮᱞᱟᱢ, ᱵᱟᱝ ᱫᱚ ᱵᱟᱦᱟ ᱥᱚᱨᱦᱟᱭ ᱴᱷᱤᱠ ᱛᱮ ᱢᱮᱱᱟᱜ, ᱵᱟᱝ ᱫᱚ ᱜᱚᱴ ᱴᱟᱺᱰᱤ ᱠᱚ ᱪᱟᱞᱟᱜ, ᱟᱨ ᱵᱟᱝ ᱫᱚ ᱡᱟᱦᱟᱱᱟᱜ ᱠᱚ ᱪᱟᱞᱟᱜ᱾ ᱟᱨ ᱩᱱᱠᱩ ᱴᱷᱮᱱ ᱫᱚ ᱥᱚᱢᱟᱡᱽ ᱥᱚᱝᱥᱠᱨᱤᱛᱤ, ᱥᱟᱱᱛᱟᱲᱟᱜ ᱥᱚᱢᱟᱡᱽ ᱥᱚᱝᱥᱠᱨᱤᱛᱤ ᱫᱚ ᱪᱟᱵᱟ ᱩᱛᱟᱹᱨ ᱠᱟᱜᱼᱟ᱾ ᱛᱚ ᱱᱚᱜᱼᱚ ᱱᱚᱝᱠᱟ ᱴᱟᱭᱤᱢ ᱠᱚ ᱦᱟᱛᱟᱣᱟ ᱟᱨ ᱠᱚ ᱠᱟᱹᱢᱤᱭᱟ᱾ ᱛᱚ ᱡᱟᱭᱦᱳᱠ, ᱟᱨ ᱢᱤᱫᱴᱮᱡ ᱡᱟᱦᱟᱸ ᱠᱚ ᱢᱮᱱᱟ ᱡᱮ ᱵᱚᱲᱚ ᱫᱤᱱ, ᱵᱚᱲᱚ ᱫᱤᱱ, ᱮᱠᱪᱩᱭᱟᱞᱤ ᱟᱵᱚ ᱫᱚ ᱱᱚᱨᱛᱷ ᱡᱳᱱ ᱨᱮ ᱢᱮᱱᱟᱜ ᱵᱚᱱᱟ᱾ ᱚᱱᱟ ᱠᱷᱟᱹᱛᱤᱨ ᱛᱮ ᱟᱵᱚ ᱫᱚ ᱵᱚᱲᱚ ᱫᱤᱱ ᱫᱚ ᱵᱟᱝ ᱠᱟᱱᱟ, ᱱᱚᱣᱟ ᱫᱚ ᱠᱟᱹᱴᱤᱡ ᱫᱤᱱ ᱠᱟᱱᱟ᱾ ᱟᱨ ᱵᱚᱲᱚ ᱫᱤᱱ ᱫᱚ 25ᱥᱮ ᱰᱤᱥᱮᱢᱵᱚᱨ ᱫᱚ ᱟᱵᱚ ᱱᱚᱣᱟ ᱮᱞᱟᱠᱟ ᱨᱮᱫᱚ ᱵᱟᱝ ᱠᱟᱱᱟ, ᱱᱚᱨᱛᱷ ᱡᱳᱱ ᱨᱮᱫᱚ ᱞᱟᱹᱜᱤᱫ ᱫᱚ ᱵᱟᱝ ᱠᱟᱱᱟ᱾ ᱵᱚᱲᱚ ᱫᱤᱱ ᱫᱚ ᱟᱵᱚᱣᱟᱜ ᱚᱥᱴᱨᱮᱞᱤᱭᱟ ᱨᱮ, ᱚᱸᱰᱮ ᱫᱚ ᱱᱤᱛᱚᱜ ᱫᱚ ᱢᱟᱱᱮ ᱩᱫᱽᱜᱟᱹᱨ ᱫᱤᱱ ᱪᱟᱞᱟᱜ ᱠᱟᱱᱟ, ᱜᱨᱤᱥᱢᱚᱠᱟᱞᱤᱱ ᱪᱟᱞᱟᱜ ᱠᱟᱱᱟ, ᱥᱤᱛᱩᱝ ᱫᱤᱱ ᱪᱟᱞᱟᱜ ᱠᱟᱱᱟ ᱚᱸᱰᱮ ᱫᱚ᱾ ᱟᱨ ᱟᱵᱚ ᱴᱷᱮᱱ ᱫᱚ ᱱᱚᱰᱮ ᱨᱟᱵᱟᱝ ᱫᱤᱱ ᱪᱟᱞᱟᱜ ᱠᱟᱱᱟ᱾ ᱥᱤᱛᱩᱝ ᱫᱤᱱ ᱢᱟᱱᱮ ᱟᱯᱮ ᱯᱮ ᱵᱟᱰᱟᱭ ᱜᱮᱭᱟ, ᱞᱟᱹᱴᱩ ᱫᱤᱱ, ᱟᱨ ᱟᱵᱚ ᱠᱟᱹᱴᱤᱡ ᱫᱤᱱ ᱫᱚ ᱨᱟᱵᱟᱝ ᱫᱤᱱ᱾ ᱛᱚ ᱱᱚᱰᱮ ᱨᱟᱵᱟᱝ ᱫᱤᱱ ᱠᱟᱹᱴᱤᱡ ᱫᱤᱱ, ᱟᱨ ᱚᱥᱴᱨᱮᱞᱤᱭᱟ ᱨᱮᱫᱚ ᱢᱟᱱᱮ ᱥᱤᱛᱩᱝ ᱫᱤᱱ ᱢᱟᱱᱮ ᱞᱟᱹᱴᱩ ᱫᱤᱱ, ᱱᱚᱜᱼᱚ ᱱᱚᱝᱠᱟ᱾ ᱛᱚ ᱱᱚᱜᱼᱚᱭ ᱧᱮᱞ ᱢᱮ ᱡᱮ ᱚᱥᱴᱨᱮᱞᱤᱭᱟ ᱠᱷᱚᱱ ᱡᱚᱛᱚ ᱠᱤᱪᱷᱩ ᱠᱨᱤᱥᱢᱟᱥ ᱰᱮ ᱟᱨ ᱠᱷᱨᱤᱥᱴᱟᱱᱟᱜ ᱡᱚᱛᱚ ᱠᱤᱪᱷᱩ ᱜᱮ ᱚᱥᱴᱨᱮᱞᱤᱭᱟ ᱠᱷᱚᱱ ᱦᱩᱭᱩᱜᱼᱟ, ᱠᱟᱨᱚᱱ ᱚᱸᱰᱮ ᱵᱨᱤᱴᱤᱥ ᱠᱚ ᱢᱮᱱᱟᱜ ᱠᱚᱣᱟ᱾ ᱟᱨ ᱡᱤᱥᱩᱭ ᱡᱟᱱᱟᱢ ᱞᱮᱱᱟ ᱵᱮᱛᱞᱮᱦᱮᱢ ᱨᱮᱭᱟᱜ, ᱟᱢᱟᱜ ᱵᱮᱛᱞᱮᱦᱮᱢ ᱨᱮ, ᱡᱟᱦᱟᱸ ᱫᱚ ᱱᱤᱛᱚᱜ ᱤᱥᱨᱟᱭᱮᱞ ᱨᱮ ᱢᱮᱱᱟᱜᱼᱟ᱾ ᱛᱚ ᱱᱚᱜᱼᱚ ᱱᱚᱰᱮ ᱠᱷᱚᱱ ᱜᱮ ᱠᱤᱥᱟᱹ ᱫᱚ ᱱᱚᱜᱼᱚ ᱱᱚᱝᱠᱟ᱾ ᱛᱚ ᱤᱧᱟᱹᱜ ᱢᱮᱱ ᱫᱚ ᱱᱚᱰᱮ ᱠᱷᱚᱱ ᱪᱮᱫᱟᱜ ᱵᱟᱝ ᱚᱥᱴᱨᱮᱞᱤᱭᱟ ᱠᱷᱚᱱ ᱫᱚ ᱪᱮᱫᱟᱜ? ᱛᱚ ᱦᱚᱸᱜᱼᱚ ᱱᱚᱝᱠᱟᱱᱟᱜ ᱠᱤᱥᱟᱹ ᱢᱮᱱᱟᱜᱼᱟ᱾ ᱟᱨ ᱟᱵᱚ ᱠᱚ ᱥᱚᱸᱜᱮ, ᱥᱟᱱᱛᱟᱲ ᱠᱚ ᱥᱚᱸᱜᱮ ᱟᱹᱰᱤ ᱞᱟᱹᱴᱩ ᱫᱷᱳᱠᱟ ᱦᱩᱭ ᱠᱟᱱᱟ᱾ ᱱᱚᱣᱟ ᱫᱷᱳᱠᱟ ᱟᱞᱚᱵᱚᱱ ᱥᱟᱦᱟᱣ ᱢᱟ ᱟᱨ ᱵᱟᱵᱚᱱ ᱥᱟᱦᱟᱣᱟ᱾ ᱪᱮᱫᱟᱜ ᱥᱮ ᱟᱵᱚᱨᱮᱱ ᱦᱚᱲ ᱟᱵᱚᱨᱮᱱ ᱠᱚ ᱠᱚᱢᱟᱣᱮᱫ ᱠᱚᱣᱟ ᱟᱨ ᱟᱵᱚᱨᱮᱱ ᱦᱚᱲ ᱠᱚ ᱢᱟᱱᱮ ᱚᱱᱮ ᱠᱚ ᱢᱮᱱ ᱞᱮᱠᱟ, ᱫᱷᱚᱨᱚᱢ ᱟᱨ ᱡᱟᱹᱛ ᱠᱷᱚᱱ ᱠᱚ ᱪᱟᱵᱟ ᱩᱛᱟᱹᱨᱮᱫ ᱠᱚᱣᱟ ᱠᱚ, ᱤᱫᱤ ᱩᱛᱟᱹᱨᱮᱫ ᱠᱚᱣᱟ ᱠᱚ᱾ ᱱᱚᱣᱟ ᱦᱟᱹᱥᱩ ᱟᱯᱮ ᱥᱟᱱᱛᱟᱲ ᱠᱚᱜᱮ ᱵᱩᱡᱷᱟᱹᱣ ᱞᱟᱜᱟᱣ ᱯᱮᱭᱟ᱾ ᱱᱚᱣᱟ ᱦᱟᱹᱥᱩ ᱡᱩᱫᱤ ᱟᱯᱮ ᱥᱟᱱᱛᱟᱲ ᱠᱚ ᱵᱟᱯᱮ ᱵᱩᱡᱷᱟᱹᱣᱟ, ᱛᱟᱦᱚᱞᱮ ᱠᱷᱟᱱ ᱫᱚ ᱢᱤᱫ ᱫᱤᱱ ᱦᱤᱞᱳᱜ ᱯᱮ ᱪᱟᱵᱟ ᱩᱛᱟᱹᱨᱚᱜᱼᱟ, ᱱᱤᱭᱟᱹ ᱫᱚᱧ ᱞᱟᱹᱭ ᱟᱯᱮ ᱠᱟᱱᱟ᱾ ᱟᱨ ᱡᱟᱦᱮᱨ ᱛᱷᱟᱱ ᱢᱟᱹᱡᱷᱤ ᱛᱷᱟᱱ ᱨᱮ ᱪᱟᱞᱟᱜ ᱞᱟᱹᱜᱤᱫ ᱟᱨ ᱥᱮᱵᱟ ᱞᱟᱹᱜᱤᱫ ᱦᱚᱲ ᱵᱟᱝ ᱠᱚ ᱛᱟᱦᱮᱱᱟ᱾ ᱚᱱᱟᱛᱮ ᱢᱮᱛᱟ ᱯᱮ ᱠᱟᱱᱟ, ᱟᱹᱰᱤ ᱩᱥᱟᱹᱨᱟ ᱱᱚᱣᱟ ᱵᱷᱤᱰᱤᱭᱳ ᱥᱮᱭᱟᱨ ᱯᱮ ᱰᱷᱮᱨ ᱠᱷᱚᱱ ᱰᱷᱮᱨ, ᱟᱨ ᱧᱮᱞ ᱛᱟᱵᱚᱱ ᱯᱮ ᱟᱨ ᱵᱩᱡᱷᱟᱹᱣ ᱛᱟᱵᱚᱱ ᱯᱮ᱾ ᱡᱟᱦᱮᱨ ᱛᱷᱟᱱ ᱢᱟᱹᱡᱷᱤ ᱛᱷᱟᱱ ᱵᱚᱸᱜᱟ ᱵᱩᱨᱩ, ᱟᱨ ᱟᱵᱚᱨᱮᱱ ᱦᱟᱯᱲᱟᱢ ᱵᱚᱸᱜᱟ ᱠᱚ ᱪᱮᱛᱟᱱ ᱨᱮ ᱫᱟᱭᱟ ᱫᱩᱞᱟᱹᱲ ᱫᱚᱦᱚᱭ ᱛᱟᱵᱚ ᱯᱮ᱾ ᱟᱨ ᱵᱚᱸᱜᱟ ᱵᱩᱨᱩ ᱪᱮᱫ ᱛᱟᱵᱚ ᱯᱮ, ᱪᱮᱫ ᱟᱠᱚ ᱛᱟᱵᱚᱱ ᱯᱮ, ᱟᱞᱚ ᱯᱮ ᱠᱷᱨᱤᱥᱴᱟᱱ ᱦᱚᱪᱚ ᱠᱚᱣᱟ, ᱱᱚᱣᱟ ᱠᱚ ᱠᱩᱨᱩᱢᱩᱴᱩ ᱫᱚᱦᱚᱭ ᱛᱟᱵᱚᱱ ᱯᱮ, ᱵᱩᱡᱷᱟᱹᱣ ᱠᱚ ᱛᱟᱵᱚᱱ ᱯᱮ ᱡᱮ ᱟᱞᱚ ᱯᱮ ᱠᱷᱨᱤᱥᱴᱟᱱᱚᱜᱼᱟ᱾ ᱢᱟ ᱮᱱᱠᱷᱟᱱ ᱤᱧ ᱜᱮ ᱵᱷᱤᱢ ᱥᱚᱨᱮᱱ, ᱟᱨ ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 63 ᱤᱭᱩᱴᱤᱭᱩᱵ ᱪᱮᱱᱮᱞ᱾ ᱡᱚᱦᱟᱨ᱾